ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱞᱮ ᱥᱮᱴᱮᱨ ᱟᱠᱟᱱᱟ, ᱱᱚᱣᱟ ᱫᱚ ᱱᱟᱦᱟᱜ ᱵᱷᱩᱵᱽᱱᱮᱥᱚᱨ, ᱦᱮᱸ ᱪᱮ᱾ ᱟᱨ ᱱᱤᱛᱚᱜ ᱱᱟᱦᱟᱜ ᱡᱟᱦᱟᱸ ᱡᱟᱭᱜᱟ ᱨᱮ ᱢᱮᱱᱟᱜ ᱞᱮᱭᱟ, ᱱᱚᱣᱟ ᱫᱚ ᱪᱮᱫ ᱠᱚ ᱢᱮᱛᱟᱜᱼᱟ? ᱥᱟᱞᱤᱭᱟ ᱥᱟᱦᱤ᱾ ᱱᱚᱣᱟ ᱫᱚ ᱥᱟᱞᱤᱭᱟ ᱥᱟᱦᱤ᱾ ᱟᱨ ᱛᱟᱵᱚᱱ ᱛᱮᱦᱮᱧᱟᱜ ᱵᱚᱥ ᱫᱚ ᱟᱹᱰᱤ ᱪᱚᱠᱟᱪᱚᱠ ᱵᱚᱥ ᱛᱟᱦᱮᱸ ᱢᱮᱱᱟᱜ ᱛᱟᱵᱚᱱᱟ, ᱦᱮᱸ ᱪᱮ᱾ ᱯᱩᱨᱟᱹ ᱱᱚᱜᱼᱚᱭ ᱧᱮᱞ ᱛᱟᱵᱚᱱ ᱯᱮ, ᱡᱚᱭ ᱠᱷᱩᱸᱰᱤᱭᱟᱨ ᱵᱟᱥᱩᱞᱤ ᱱᱟᱦᱟᱜ ᱧᱩᱛᱩᱢ ᱱᱟᱦᱟᱜ, ᱵᱚᱥ ᱨᱮᱱᱟᱜ ᱧᱩᱛᱩᱢ ᱫᱚ ᱱᱟᱦᱟᱜ᱾ ᱟᱨ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚᱭ ᱧᱮᱞ ᱛᱟᱵᱚᱱ ᱯᱮ, ᱟᱹᱰᱤ ᱢᱟᱨᱟᱝ ᱵᱚᱥ ᱠᱟᱱᱟ ᱵᱷᱟᱹᱭ, ᱮᱠᱫᱚᱢ᱾ ᱵᱮᱠ ᱠᱮᱢᱮᱨᱟ ᱛᱮ ᱱᱟᱦᱟᱜ ᱠᱟᱹᱴᱤᱡ ᱤᱧ ᱫᱮᱠᱷᱟᱣ ᱟᱯᱮ ᱠᱟᱱᱟ, ᱦᱮᱸ ᱪᱮ᱾ ᱱᱚᱜᱼᱚᱭ ᱛᱟᱨᱟᱱ ᱛᱟᱵᱚᱱ ᱧᱮᱞ ᱯᱮ, ᱯᱩᱨᱟᱹ ᱮᱥᱤ ᱠᱚ ᱞᱟᱜᱟᱣ ᱠᱟᱱᱟ, ᱯᱩᱨᱟᱹ᱾ ᱴᱷᱟᱠᱩᱨᱢᱩᱰᱟᱹ ᱠᱷᱚᱱᱟᱜ ᱡᱟᱦᱟᱸᱭ ᱱᱟᱦᱟᱜ ᱵᱟᱨᱤᱯᱟᱫᱟ ᱯᱮ ᱪᱟᱞᱟᱜ ᱠᱷᱟᱱ ᱫᱚ ᱱᱚᱣᱟ ᱜᱟᱹᱰᱤ ᱯᱮ ᱧᱟᱢᱟ ᱟᱯᱮ, ᱦᱮᱸ ᱪᱮ᱾ ᱴᱷᱟᱠᱩᱨᱢᱩᱰᱟᱹ ᱠᱷᱚᱱᱟᱜ ᱵᱟᱨᱤᱯᱟᱫᱟ ᱯᱩᱨᱟᱹ ᱮᱥᱤ᱾ ᱟᱨ ᱥᱤᱴ ᱠᱚ ᱱᱟᱦᱟᱜ ᱤᱧ ᱫᱮᱠᱷᱟᱣ ᱟᱯᱮᱭᱟ ᱱᱟᱦᱟᱜ, ᱦᱮᱸ ᱪᱮ, ᱚᱠᱟ ᱞᱮᱠᱟ ᱢᱮᱱᱟᱜᱼᱟ᱾ ᱯᱩᱨᱟᱹ ᱞᱟᱠᱡᱟᱨᱤ, ᱢᱟᱱᱮ ᱟᱹᱰᱤ ᱠᱷᱟᱛᱨᱟ ᱜᱮ᱾ ᱯᱩᱨᱟᱹ ᱛᱤᱨᱮ ᱥᱮᱴᱮᱨ ᱮᱱᱟᱞᱮ, ᱟᱞᱮ ᱴᱷᱤᱠᱟᱹ ᱦᱚᱸ ᱵᱟᱞᱮ ᱴᱷᱤᱠᱟᱹ ᱞᱮᱜᱼᱟ᱾ ᱢᱟᱲᱟᱝ ᱛᱮᱭᱟᱜ ᱵᱚᱥ ᱫᱚ ᱱᱩᱭ ᱵᱟᱥᱩᱞᱤᱭᱟᱜ ᱜᱮ ᱛᱟᱦᱮᱸ ᱠᱟᱱᱟ, ᱟᱨ ᱱᱚᱣᱟ ᱵᱚᱥ ᱫᱚ ᱱᱟᱦᱟᱜ ᱵᱷᱩᱵᱽᱱᱮᱥᱚᱨ ᱞᱟᱹᱜᱤᱫ, ᱯᱟᱨᱥᱚᱱᱟᱞ ᱵᱷᱩᱵᱽᱱᱮᱥᱚᱨ ᱵᱟᱠᱷᱨᱟ ᱱᱟᱦᱟᱜ ᱱᱚᱣᱟ ᱵᱚᱥ ᱫᱚ ᱦᱮᱡ ᱟᱠᱟᱱᱟ᱾ ᱥᱤᱴ ᱠᱟᱹᱴᱤᱡ ᱱᱟᱦᱟᱜ ᱤᱧ ᱫᱮᱠᱷᱟᱣ ᱟᱯᱮ ᱠᱟᱱ ᱛᱟᱵᱚ, ᱚᱠᱟ ᱞᱮᱠᱟᱱ ᱥᱤᱴ ᱠᱚ ᱱᱟᱦᱟᱜ ᱢᱮᱱᱟᱜᱼᱟ, ᱦᱮᱸ ᱪᱮ᱾ ᱚᱱᱠᱟ ᱛᱟᱵᱚ ᱵᱷᱤᱛᱤᱨ ᱢᱟᱥᱮ᱾ ᱱᱤᱛᱚᱜ ᱫᱚ ᱚᱠᱚᱭ ᱵᱟᱹᱱᱩᱜ ᱠᱚᱣᱟ ᱱᱟᱦᱟᱜ, ᱡᱚᱛᱚ ᱠᱚ ᱟᱬᱜᱚ ᱪᱟᱵᱟᱭᱮᱱᱟ᱾ ᱟᱫᱚ ᱚᱱᱟ ᱠᱷᱟᱹᱛᱤᱨ ᱱᱟᱦᱟᱜ ᱤᱧ ᱱᱤᱛᱚᱜ ᱜᱮ ᱱᱟᱦᱟᱜ ᱤᱧ ᱴᱟᱭᱤᱢ ᱟᱠᱟᱱᱟ, ᱦᱮᱸ ᱪᱮ᱾ ᱤᱱᱟᱹᱠᱷᱟᱱ ᱡᱚᱛᱚ ᱦᱚᱲ ᱯᱮ ᱧᱮᱞ ᱫᱟᱲᱮᱭᱟᱜᱼᱟ ᱱᱚᱰᱮ ᱜᱟᱹᱰᱤ ᱨᱮᱱᱟᱜ ᱠᱚᱱᱰᱤᱥᱚᱱ ᱯᱩᱨᱟᱹ ᱮᱠᱫᱚᱢ ᱯᱩᱨᱟᱹ ᱱᱚᱜᱼᱚᱭ ᱧᱮᱞ ᱯᱮᱥᱮ, ᱯᱩᱨᱟᱹ ᱱᱚᱰᱮ ᱫᱚ ᱡᱟᱸᱜᱟᱢ ᱞᱟᱫᱮ ᱠᱟᱜᱼᱟ ᱮᱠᱫᱚᱢ᱾ ᱦᱮᱸ, ᱞᱟᱯ ᱞᱟᱯᱟ ᱠᱟᱛᱮᱢ ᱜᱤᱛᱤᱡᱼᱟ ᱱᱚᱰᱮ ᱫᱚ᱾ ᱯᱩᱨᱟᱹ ᱮᱥᱤ ᱠᱚ ᱢᱮᱱᱟᱜᱼᱟ, ᱯᱩᱨᱟᱹ ᱪᱚᱠᱟᱪᱚᱠ ᱱᱚᱛᱮ᱾ ᱦᱮᱸ᱾ ᱟᱨᱚ ᱯᱷᱮᱱ ᱠᱚ ᱢᱮᱱᱟᱜᱼᱟ ᱵᱷᱟᱹᱭ, ᱧᱮᱞ ᱯᱮ᱾ ᱯᱷᱮᱱ ᱦᱚᱸ ᱢᱮᱱᱟᱜᱼᱟ, ᱮᱥᱤ ᱦᱚᱸ ᱢᱮᱱᱟᱜᱼᱟ, ᱡᱷᱚᱛᱚᱣᱟᱜ ᱜᱮ ᱢᱮᱱᱟᱜᱼᱟ ᱱᱚᱰᱮ ᱫᱚ᱾ ᱟᱨ ᱱᱚᱛᱮ ᱨᱮ ᱛᱟᱵᱚᱱ ᱟᱨᱦᱚᱸ ᱥᱤᱥᱤᱴᱤᱵᱷᱤ ᱠᱮᱢᱮᱨᱟ ᱢᱮᱱᱟᱜᱼᱟ, ᱡᱟᱦᱟᱸᱭ ᱠᱚ ᱵᱟᱯᱮ ᱠᱩᱢᱵᱽᱲᱩ ᱫᱟᱲᱮᱭᱟᱜᱼᱟ ᱡᱟᱦᱟᱱᱟᱜ ᱠᱚ᱾ ᱟᱫᱚ ᱛᱟᱵᱚᱱ ᱦᱟᱸᱜ ᱚᱱᱟ ᱪᱮᱫ ᱠᱚ ᱞᱟᱹᱭᱟ, ᱯᱤᱠᱟᱯ ᱛᱮ ᱱᱟᱦᱟᱜ ᱥᱟᱢᱟᱱ ᱠᱚᱫᱚ ᱱᱟᱦᱟᱜ ᱪᱟᱞᱟᱜ ᱠᱟᱱ ᱛᱟᱞᱮᱭᱟ, ᱦᱮᱸ ᱪᱮ᱾ ᱟᱨ ᱱᱟᱦᱟᱜ ᱵᱚᱥ ᱛᱟᱵᱚᱱ ᱚᱸᱰᱮ ᱱᱟᱦᱟᱜ ᱵᱟᱭ ᱥᱟᱦᱚᱵᱟ ᱛᱚ, ᱟᱹᱰᱤ ᱢᱟᱨᱟᱝ ᱵᱚᱥ ᱫᱚ᱾ ᱟᱨ ᱠᱤᱪᱷᱩ ᱥᱟᱢᱟᱱ ᱠᱚ ᱱᱟᱦᱟᱜ ᱛᱟᱦᱮᱸᱭᱮᱱ ᱜᱮᱭᱟ ᱱᱟᱦᱟᱜ, ᱚᱱᱟ ᱠᱚ ᱵᱟᱝ ᱥᱟᱦᱚᱵ ᱞᱮᱱᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱪᱮᱫ ᱠᱚ ᱱᱟᱦᱟᱜ ᱪᱤᱠᱟᱹ ᱦᱩᱭᱩᱜ ᱠᱟᱱᱟ, ᱦᱮᱸ ᱪᱮ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱠᱤᱪᱷᱩ ᱱᱟᱦᱟᱜ ᱵᱞᱚᱜᱥ ᱠᱚ ᱵᱟᱝ ᱵᱮᱱᱟᱣ ᱫᱟᱲᱮ ᱦᱩᱭᱩᱜ ᱠᱟᱱ ᱛᱟᱦᱮᱸᱫ ᱢᱟᱲᱟᱝ ᱛᱮ, ᱠᱟᱨᱚᱱ ᱫᱚ ᱠᱚᱱᱴᱤᱱᱤᱭᱩ ᱯᱨᱳᱜᱨᱟᱢ ᱛᱟᱦᱮᱱ ᱠᱷᱟᱱ ᱱᱤᱡᱮ ᱦᱚᱸ ᱨᱮᱥᱴ ᱴᱟᱭᱤᱢ ᱠᱚ ᱤᱫᱤ ᱦᱩᱭᱩᱜ ᱠᱟᱱᱟ, ᱦᱮᱸ ᱪᱮ᱾ ᱟᱫᱚ ᱫᱮᱞᱟ ᱠᱟᱹᱴᱤᱡ ᱠᱟᱹᱴᱤᱡ ᱠᱞᱤᱯᱥ ᱠᱚ ᱱᱟᱦᱟᱜ ᱤᱧ ᱫᱮᱠᱷᱟᱣ ᱟᱯᱮ ᱛᱟᱵᱚᱣᱟ᱾ ᱟᱨ ᱚᱠᱟ ᱞᱮᱠᱟ ᱠᱚ ᱦᱚᱲ ᱞᱮᱱᱟ ᱠᱩᱫᱩᱨ ᱥᱟᱹᱦᱤ ᱨᱮ, ᱚᱱᱟ ᱠᱟᱹᱴᱤᱡ ᱯᱨᱚᱛᱷᱚᱢ ᱵᱚᱱ ᱧᱮᱞᱟ᱾ ᱟᱨ ᱛᱟᱵᱚᱱ ᱡᱟᱛᱨᱟ ᱪᱟᱵᱟ ᱟᱠᱟᱱᱟ, ᱟᱫᱚ ᱦᱚᱲ ᱠᱚ ᱵᱮᱨᱮᱫ ᱯᱷᱟᱨᱪᱟ ᱵᱟᱲᱟᱜ ᱠᱟᱱᱟ᱾ ᱱᱩᱠᱩ ᱦᱚᱲ ᱧᱮᱞ ᱠᱚ ᱛᱟᱵᱚᱱ ᱯᱮ, ᱚᱠᱟ ᱞᱮᱠᱟ ᱠᱚ ᱵᱷᱤᱲᱚ ᱞᱮᱱᱟ᱾ ᱛᱟᱨᱯᱚᱨᱮ ᱵᱷᱤᱲ ᱨᱮ ᱟᱯᱮ ᱤᱭᱟᱹ ᱫᱟᱲᱮ ᱠᱟᱜᱼᱟ ᱯᱮ᱾ ᱛᱚᱵᱮ ᱚᱱᱩᱥᱴᱷᱟᱱ ᱯᱟᱦᱴᱟ ᱠᱷᱚᱱ ᱨᱤᱠᱩᱭᱮᱥᱴ ᱦᱮᱡ ᱮᱱᱟ ᱡᱮ ᱢᱤᱫᱴᱟᱝ ᱰᱮᱱᱥ, ᱯᱩᱨᱟᱹ ᱪᱷᱟᱠᱟ ᱪᱷᱟᱠ ᱰᱮᱱᱥ, ᱠᱩᱲᱤ ᱠᱚᱲᱟ ᱠᱚ ᱢᱟᱥᱮ ᱛᱟᱵᱚᱱ ᱫᱮᱡᱚᱜ ᱯᱮ᱾ ᱛᱟᱨᱯᱚᱨᱮ ᱚᱸᱰᱮ ᱠᱷᱚᱱᱟᱜ ᱱᱟᱜ ᱵᱚᱱ ᱦᱤᱡᱩᱜᱼᱟ ᱪᱷᱮᱲᱤ ᱜᱩᱫᱽᱲᱤ ᱨᱮ ᱪᱮᱫ ᱞᱮᱠᱟ ᱥᱯᱳᱨᱴᱥ ᱠᱚ ᱦᱩᱭᱱᱟ᱾ ᱫᱮᱞᱟ ᱚᱱᱟ ᱠᱚᱵᱚᱱ ᱧᱮᱞ ᱧᱚᱜ ᱞᱮᱜᱮ᱾ ᱟᱹᱵᱤᱱ ᱱᱚᱣᱟ ᱵᱷᱤᱛᱟᱹᱨ ᱵᱤᱱ ᱵᱚᱞᱚᱱᱟ ᱟᱨ ᱯᱨᱟᱭᱤᱡᱽ ᱵᱤᱱ ᱪᱟᱞᱟᱣᱟ᱾ ᱱᱚᱝᱠᱟ ᱯᱮ ᱫᱟᱹᱲ ᱠᱷᱟᱱ ᱠᱮᱱᱥᱮᱞ ᱟᱵᱚᱱ᱾ ᱛᱤᱨᱮ ᱯᱮ ᱫᱟᱹᱲᱟ ᱱᱚᱝᱠᱟ ᱫᱚ? ᱫᱷᱚᱱᱮᱥᱣᱚᱨ ᱥᱟᱨ, ᱫᱷᱚᱱᱮᱥᱣᱚᱨ ᱥᱚᱨᱮᱱ, ᱟᱹᱵᱤᱱ ᱚᱠᱟᱨᱮ ᱢᱮᱱᱟᱜ ᱵᱤᱱᱟ? ᱩᱥᱟᱹᱨᱟ ᱵᱷᱤᱛᱟᱹᱨ ᱵᱤᱱ ᱵᱚᱞᱚᱱᱟ᱾ Glucose, glucose. Second prize ᱠᱤᱱ ᱧᱟᱢ ᱟᱠᱟᱫᱟ ᱵᱚᱥᱩᱢᱚᱛᱤ ᱦᱚ ᱥᱚᱱᱟᱵᱚᱥᱤ᱾ ᱜᱟᱨ ᱠᱷᱚᱱ ᱡᱟᱸᱜᱟ᱾ ᱟᱨᱟᱢ ᱥᱮ, ᱟᱨᱟᱢ ᱥᱮ, ᱟᱞᱚ ᱯᱮ ᱵᱷᱤᱸᱫᱟᱹᱲᱚᱜᱼᱟ, ᱟᱨᱟᱢ ᱥᱮ᱾ ᱵᱟᱨ ᱫᱷᱟᱣ ᱟᱹᱪᱩᱨ, ᱵᱟᱨ ᱨᱟᱣᱩᱱᱰ, ᱵᱟᱨ ᱨᱟᱣᱩᱱᱰ᱾ ᱢᱤᱫ ᱨᱟᱣᱩᱱᱰ ᱠᱚᱢᱯᱞᱤᱴᱚᱜ ᱠᱟᱱᱟ, ᱤᱱᱟᱹ ᱛᱟᱭᱚᱢ᱾ ᱟᱨᱟᱢ ᱥᱮ, ᱟᱨᱟᱢ ᱥᱮ, ᱟᱞᱚ ᱯᱮ ᱛᱩᱠᱵᱩᱡᱚᱜᱼᱟ, ᱟᱞᱚ ᱯᱮ ᱵᱷᱤᱸᱫᱟᱹᱲᱚᱜᱼᱟ᱾ ᱚᱥᱢᱤᱱ ᱯᱨᱚᱛᱤᱯ᱾ ᱥᱮᱠᱮᱱᱰ ᱯᱨᱟᱭᱤᱡᱽ ᱠᱤᱱ ᱦᱟᱢᱮᱴ ᱟᱠᱟᱫᱼᱟ ᱯᱨᱤᱭᱚᱫᱚᱨᱥᱚᱱ ᱦᱳ᱾ ᱟᱹᱵᱤᱱ ᱚᱠᱟᱨᱮ ᱢᱮᱱᱟᱜ ᱵᱤᱱᱟ? ᱟᱫᱚ ᱱᱤᱛᱚᱜ ᱫᱚ ᱱᱟᱦᱟᱜ ᱱᱚᱜᱼᱚ ᱱᱚᱝᱠᱟ ᱵᱷᱩᱵᱽᱱᱮᱥᱚᱨ ᱞᱮ ᱥᱮᱴᱮᱨ ᱟᱠᱟᱱᱟ᱾ ᱟᱨ ᱱᱤᱛᱚᱜ ᱫᱚ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱮᱫᱼᱟ ᱚᱠᱟ ᱠᱚᱨᱮ ᱱᱟᱦᱟᱜ, ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱢᱟ, ᱦᱮᱸ ᱪᱮ? ᱟᱫᱚ ᱛᱟᱵᱚᱱ ᱱᱤᱛᱚᱜ ᱫᱚ ᱱᱟᱦᱟᱜ ᱟᱞᱮ ᱯᱷᱨᱮᱥ ᱵᱟᱠᱷᱨᱟ ᱞᱮ ᱪᱟᱞᱟᱜ ᱠᱟᱱᱟ, ᱦᱮᱸ ᱪᱮ? ᱚᱠᱟ ᱨᱮ ᱱᱟᱦᱟᱜ ᱞᱮ ᱪᱟᱞᱟᱜ ᱠᱟᱱᱟ ᱟᱨ ᱜᱟᱹᱰᱤ ᱦᱚᱸ ᱛᱟᱵᱚᱱ ᱱᱟᱥᱮᱱᱟᱜ ᱯᱷᱨᱮᱥ ᱧᱚᱜᱚᱜᱼᱟ, ᱦᱮᱸ ᱪᱮ? ᱟᱵᱚ ᱥᱟᱶᱛᱮ ᱛᱚ ᱫᱮᱞᱟ ᱵᱚᱱ ᱚᱠᱟ ᱨᱮ ᱱᱟᱦᱟᱜ ᱯᱷᱨᱮᱥ ᱦᱩᱭᱩᱜ ᱠᱟᱱᱟ, ᱛᱟᱨᱯᱚᱨᱮ ᱯᱷᱨᱮᱥ ᱯᱚᱨᱮ ᱱᱟᱦᱟᱜ ᱵᱚᱱ ᱧᱟᱯᱟᱢᱟ ᱫᱚᱦᱲᱟ ᱱᱟᱦᱟᱜ᱾ ᱜᱟᱹᱰᱤ ᱦᱚᱸ ᱱᱟᱦᱟᱜ ᱵᱚᱱ ᱯᱷᱨᱮᱥ ᱞᱮᱠᱷᱟᱱ ᱱᱟᱦᱟᱜ ᱪᱮᱫ ᱞᱮᱠᱟ ᱧᱮᱞᱚᱜ ᱛᱟᱵᱚᱣᱟ, ᱦᱮᱸ ᱪᱮ? ᱟᱫᱚ ᱛᱟᱵᱚᱱ ᱯᱷᱟᱭᱱᱟᱞᱤ ᱚᱱᱟ ᱡᱟᱭᱜᱟ ᱞᱮ ᱥᱮᱴᱮᱨ ᱩᱛᱟᱹᱨ ᱟᱠᱟᱱᱟ ᱱᱟᱦᱟᱜ, ᱡᱟᱦᱟᱸ ᱨᱮᱞᱮ ᱡᱟᱛᱨᱟᱭᱟ, ᱦᱮᱸ ᱪᱮ? ᱟᱨ ᱚᱱᱟ ᱫᱚ ᱱᱟᱦᱟᱜ ᱦᱩᱭᱩᱜ ᱠᱟᱱᱟ ᱵᱷᱩᱵᱽᱱᱮᱥᱚᱨ, ᱱᱚᱣᱟ ᱩᱲᱤᱥᱥᱟ ᱨᱮᱱᱟᱜ ᱨᱟᱡᱽᱫᱷᱟᱱᱤ, ᱩᱲᱤᱥᱥᱟ ᱨᱮᱱᱟᱜ ᱨᱟᱡᱽᱫᱷᱟᱱᱤ ᱵᱷᱩᱵᱽᱱᱮᱥᱚᱨ᱾ ᱟᱨ ᱵᱷᱩᱵᱽᱱᱮᱥᱚᱨ ᱨᱮᱱᱟᱜ ᱱᱚᱣᱟ ᱫᱚ ᱯᱟᱲᱟ ᱴᱚᱞᱟ, ᱦᱮᱸ ᱪᱮ? ᱯᱟᱲᱟ ᱴᱚᱞᱟ ᱨᱮ ᱱᱟᱦᱟᱜ ᱛᱮᱦᱮᱧ ᱫᱚ ᱱᱟᱦᱟᱜ ᱞᱮ ᱡᱟᱛᱨᱟᱭᱮᱜᱼᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱴᱮᱱᱴ ᱱᱟᱦᱟᱜ ᱱᱚᱜᱼᱚ ᱱᱚᱝᱠᱟ ᱛᱟᱵᱚᱱ ᱵᱮᱱᱟᱜ ᱠᱟᱱ ᱜᱮᱭᱟ, ᱟᱹᱣᱨᱤ ᱠᱚᱢᱯᱞᱤᱴᱚᱜᱼᱟ, ᱦᱮᱸ ᱪᱮ? ᱟᱨ ᱱᱚᱜᱼᱚ ᱱᱟ ᱯᱤᱠᱟᱯ ᱛᱮ ᱛᱟᱵᱚᱱ ᱱᱟᱦᱟᱜ ᱢᱟᱞ ᱠᱚᱫᱚ ᱦᱮᱡ ᱮᱱᱟ, ᱦᱮᱸ ᱪᱮ? ᱱᱚᱜᱼᱚ ᱱᱚᱛᱮ ᱨᱮ ᱛᱟᱵᱚᱱ ᱞᱚᱵᱽ ᱜᱮᱠᱚ ᱟᱬᱜᱚ ᱟᱠᱟᱫ ᱛᱟᱵᱚᱣᱟ ᱯᱩᱨᱟᱹ᱾ ᱱᱚᱜᱼᱚᱭ ᱯᱩᱨᱟᱹ ᱱᱚᱣᱟ ᱠᱚᱫᱚ ᱡᱷᱚᱛᱚ ᱟᱵᱚᱣᱟᱜ ᱥᱟᱢᱟᱱ ᱠᱟᱱᱟ ᱱᱟᱦᱟᱜ, ᱞᱚᱵᱽ ᱜᱮ ᱡᱷᱚᱛᱚ ᱠᱚ ᱫᱚᱦᱚ ᱟᱠᱟᱫᱼᱟ, ᱦᱮᱸ ᱪᱮ? ᱤᱧᱟᱹᱜ ᱫᱚ ᱱᱟᱦᱟᱜ ᱱᱚᱜᱼᱚ ᱱᱚᱛᱮ ᱨᱮ ᱢᱤᱫᱴᱟᱝ ᱢᱮᱱᱟᱜᱼᱟ, ᱱᱚᱜᱼᱚᱭ ᱢᱤᱫᱴᱟᱝ, ᱟᱨ ᱦᱟᱱᱮ ᱦᱟᱱᱛᱮ ᱨᱮ ᱟᱨᱦᱚᱸ ᱢᱮᱱᱟᱜᱼᱟ, ᱦᱮᱸ ᱪᱮ? ᱟᱹᱣᱨᱤ ᱛᱮᱫ ᱫᱚ ᱱᱟᱦᱟᱜ ᱵᱚᱞᱚ ᱟᱠᱟᱱ ᱛᱟᱵᱚᱣᱟ᱾ ᱡᱟ ᱦᱳ, ᱤᱱᱟᱹᱛᱮ ᱥᱟᱢᱟᱱ ᱠᱚ ᱱᱟᱦᱟᱜ ᱡᱟᱹᱥᱛᱤ ᱵᱟᱝ ᱜᱚᱜ ᱦᱩᱭ ᱞᱮᱱᱟ, ᱵᱟᱝᱠᱷᱟᱱ ᱫᱚ ᱯᱷᱞᱟᱴ ᱠᱚ ᱱᱟᱦᱟᱜ ᱜᱚᱜ ᱦᱩᱭ ᱠᱚᱜᱼᱟ ᱮᱸᱜᱟᱛᱮ᱾ ᱟᱯᱮ ᱛᱤᱨᱮ ᱯᱮ ᱥᱮᱴᱮᱨᱮᱱᱟ ᱵᱟᱹᱵᱩ? ᱟᱞᱮ ᱞᱮ ᱥᱮᱴᱮᱨᱱᱟ ᱢᱚᱴᱟᱢᱩᱴᱤ 5:30 ᱵᱟᱡᱮ ᱜᱟᱱ ᱯᱨᱟᱭ᱾ ᱟᱨ ᱴᱟᱭᱤᱢ ᱢᱟ ᱵᱟᱹᱞᱤᱧ ᱧᱮᱞ ᱞᱮᱫᱟ᱾ ᱦᱳᱭ, ᱦᱳᱭ᱾ ᱦᱳᱭ᱾ ᱱᱟᱯᱟᱭ ᱛᱮᱜᱮ ᱯᱮ ᱥᱮᱴᱮᱨ ᱠᱟᱱᱟ ᱛᱚ? ᱱᱟᱯᱟᱭ ᱛᱮᱜᱮ ᱞᱮ ᱥᱮᱴᱮᱨᱱᱟ᱾ ᱥᱮᱴᱮᱨ ᱥᱚᱸᱜᱮ ᱯᱩᱨᱟᱹ ᱯᱷᱤᱞᱰ ᱠᱚ ᱫᱮᱠᱷᱟᱣ ᱞᱮᱭᱟ, ᱱᱚᱜᱼᱚᱭ ᱛᱟᱯᱮ᱾ ᱦᱮᱸ, ᱦᱮᱸ, ᱱᱚᱜᱼᱚᱭ ᱛᱟᱨᱟ ᱵᱟᱝ? ᱦᱳᱭ, ᱴᱷᱤᱠ᱾ ᱛᱚ ᱠᱮ ᱠᱚ ᱟᱹᱰᱤ ᱱᱟᱯᱟᱭ ᱛᱮᱜᱮ ᱛᱚ? ᱴᱷᱤᱠ᱾ ᱨᱟᱵᱟᱝ ᱯᱮ ᱡᱚᱢ ᱠᱮᱫᱟ ᱪᱮ ᱟᱯᱮ ᱡᱚᱢ ᱠᱮᱫ ᱯᱮᱭᱟ? ᱦᱮᱸ, ᱵᱷᱮᱨᱤ ᱜᱩᱰ᱾ ᱮᱠᱪᱩᱭᱮᱞᱤ ᱱᱟᱦᱟᱜ ᱟᱹᱞᱤᱧ ᱫᱚ ᱱᱟᱦᱟᱜ ᱥᱳᱪᱟᱞᱚᱭ ᱯᱟᱸᱡᱟ ᱞᱤᱧ ᱦᱮᱡ ᱟᱠᱟᱱᱟ ᱥᱮ, ᱯᱟᱸᱡᱟ ᱯᱟᱸᱡᱟ ᱛᱮ ᱱᱟᱦᱟᱜ ᱱᱚᱣᱟ ᱢᱮᱱ ᱨᱳᱰ ᱞᱤᱧ ᱩᱰᱩᱠ ᱠᱟᱱᱟ᱾ ᱱᱚᱰᱮ ᱢᱤᱫᱴᱮᱱ ᱧᱮᱞ ᱛᱟᱵᱚᱱ ᱯᱮ, ᱵᱤᱨᱟᱴ ᱢᱟᱨᱟᱝ ᱵᱤᱞᱰᱤᱝ ᱢᱮᱱᱟᱜᱼᱟ ᱵᱷᱟᱹᱭ᱾ ᱱᱚᱰᱮ ᱱᱟᱦᱟᱜ ᱥᱳᱪᱟᱞᱚᱭ ᱛᱟᱦᱮᱸ ᱠᱟᱱᱟ, ᱱᱚᱰᱮ ᱵᱚᱱᱫᱚ ᱜᱮᱭᱟ, ᱦᱮᱸ ᱪᱮ᱾ ᱟᱫᱚ ᱵᱤᱡᱚᱭ ᱫᱟᱭ ᱞᱟᱹᱭᱟ ᱢᱟᱲᱟᱝ ᱥᱮᱫ ᱞᱟᱝ ᱪᱟᱞᱟᱜᱼᱟ, ᱦᱟᱱᱛᱮ ᱨᱮ ᱢᱤᱫᱴᱮᱱ ᱢᱮᱱᱟᱜᱼᱟ ᱱᱟᱦᱟᱜ᱾ ᱟᱫᱚ ᱢᱟᱲᱟᱝ ᱥᱮᱫ ᱞᱟᱝ ᱪᱟᱞᱟᱜᱼᱟ᱾ ᱢᱮᱱᱟᱜᱼᱟ ᱛᱚ? ᱯᱟᱸᱡᱟ ᱨᱮᱜᱮ ᱢᱮᱱᱟᱜ ᱞᱤᱧᱟ ᱱᱟᱦᱟᱜ ᱠᱚᱱᱴᱤᱱᱤᱭᱩ, ᱦᱮᱸ ᱪᱮ᱾ ᱯᱩᱨᱟᱹ ᱱᱚᱣᱟ ᱵᱟᱡᱟᱨ ᱠᱚᱨᱮ ᱫᱚ, ᱦᱮᱸ ᱪᱮ, ᱢᱤᱢᱤᱫᱴᱟᱝ ᱡᱟᱭᱜᱟ ᱨᱮᱫᱚ ᱵᱤᱨᱟᱴ ᱵᱤᱨᱟᱴ ᱥᱮᱬᱟ ᱥᱮᱬᱟ ᱚᱲᱟᱜ, ᱦᱮᱸ ᱪᱮ, ᱵᱤᱨᱟᱴ ᱵᱤᱨᱟᱴ ᱥᱮᱬᱟ ᱥᱮᱬᱟ ᱚᱲᱟᱜ᱾ ᱟᱨ ᱢᱤᱢᱤᱫᱴᱟᱝ ᱡᱟᱭᱜᱟ ᱨᱮᱫᱚ ᱠᱟᱹᱴᱤᱡ ᱠᱟᱹᱴᱤᱡ ᱚᱲᱟᱜ ᱨᱮᱦᱚᱸ ᱠᱚ ᱛᱟᱦᱮᱱ ᱠᱟᱱᱟ ᱦᱚᱲ᱾ ᱛᱟᱨᱯᱚᱨᱮ ᱚᱱᱟ ᱜᱩᱞᱤ ᱜᱩᱞᱤ ᱛᱮᱞᱤᱧ ᱦᱮᱡ ᱮᱱᱟ, ᱠᱤᱪᱷᱩ ᱡᱟᱭᱜᱟ ᱫᱚᱧ ᱠᱩᱥᱤᱭᱟᱫᱟ, ᱠᱤᱪᱷᱩ ᱡᱟᱭᱜᱟ ᱫᱚ ᱵᱟᱹᱧ ᱠᱩᱥᱤᱭᱟᱫᱟ᱾ ᱟᱨ ᱵᱟᱝ ᱠᱩᱥᱤ ᱨᱮᱱᱟᱜ ᱠᱟᱨᱚᱱ ᱫᱚ ᱦᱩᱭᱩᱜ ᱠᱟᱱᱟ, ᱫᱚᱢᱮ ᱚᱸᱡᱽᱨᱟ ᱠᱤᱪᱷᱩ ᱡᱟᱭᱜᱟ ᱠᱚᱨᱮ ᱫᱚ ᱢᱮᱱᱟᱜᱼᱟ᱾ ᱟᱨ ᱠᱩᱥᱤ ᱠᱟᱨᱚᱱ ᱫᱚ ᱦᱩᱭᱩᱜ ᱠᱟᱱᱟ, ᱠᱤᱪᱷᱩ ᱡᱟᱭᱜᱟ ᱫᱚ ᱯᱷᱟᱨᱪᱟ ᱯᱷᱟᱨᱪᱤ ᱢᱮᱱᱟᱜ ᱠᱚᱣᱟ, ᱦᱮᱸ ᱪᱮ᱾ ᱟᱫᱚ ᱴᱷᱤᱠ ᱜᱮᱭᱟ ᱛᱟᱵᱚᱱ, ᱟᱨ ᱱᱤᱛᱚᱜ ᱱᱟᱦᱟᱜ ᱟᱹᱞᱤᱧ ᱫᱚ ᱯᱷᱟᱨᱪᱟ ᱯᱷᱟᱨᱪᱤ ᱞᱟᱹᱜᱤᱫ ᱱᱟᱦᱟᱜ ᱞᱤᱧ ᱪᱟᱞᱟᱜ ᱠᱟᱱᱟ, ᱦᱮᱸ ᱪᱮ, ᱢᱟᱱᱮ ᱯᱷᱨᱮᱥᱚᱜ ᱞᱟᱹᱜᱤᱫ᱾ ᱟᱫᱚ ᱚᱠᱟ ᱱᱟᱦᱟᱜ ᱞᱤᱧ ᱧᱟᱢᱮᱫᱼᱟ ᱱᱟᱦᱟᱜ ᱯᱷᱨᱮᱥᱚᱜ ᱵᱟᱠᱷᱨᱟ᱾ ᱟᱨ ᱛᱟᱵᱚᱱ ᱛᱟᱲᱟᱢ ᱛᱟᱲᱟᱢ ᱛᱮ ᱱᱟᱦᱟᱜ ᱱᱚᱰᱮ ᱞᱤᱧ ᱥᱮᱴᱮᱨ ᱮᱱᱟ᱾ ᱱᱚᱣᱟ ᱫᱷᱟᱨᱮ ᱞᱮᱸᱜᱟ ᱫᱷᱟᱨᱮ ᱡᱟᱦᱟᱸ ᱵᱚᱱ ᱧᱮᱞᱮᱫ ᱫᱚ ᱱᱟᱦᱟᱜ University XIM, Xavier Institute of Management University, ᱦᱮᱸ ᱪᱮ᱾ ᱚᱱᱟ ᱨᱮᱱᱟᱜ ᱜᱮ ᱪᱮᱫ ᱪᱚᱝ ᱚᱱᱟ ᱢᱟᱨᱟᱝ ᱵᱤᱞᱰᱤᱝ ᱫᱚ ᱛᱟᱦᱮᱸ ᱠᱟᱱᱟ᱾ ᱪᱮᱫ ᱪᱚᱠᱚ ᱪᱚᱞᱤ ᱥᱮᱴᱮᱨ ᱟᱠᱟᱱᱟ ᱱᱟᱦᱟᱜ᱾ ᱱᱚᱣᱟ ᱱᱚᱰᱮ ᱢᱤᱫᱴᱟᱝ ᱵᱤᱨᱟᱴ ᱢᱟᱨᱟᱝ ᱜᱩᱞᱟᱹᱭ ᱠᱟᱱᱟ ᱱᱟᱦᱟᱜ᱾ ᱟᱯᱮ ᱱᱟᱦᱟᱜ ᱤᱧ ᱞᱟᱹᱭ ᱟᱯᱮᱭᱟ ᱱᱟᱦᱟᱜ, ᱱᱚᱰᱮ ᱛᱤᱱᱟᱹᱜ ᱪᱮᱦᱨᱟ ᱧᱮᱞ ᱯᱮ, ᱫᱟᱨᱮ ᱠᱚ ᱟᱹᱰᱤ ᱪᱮᱦᱨᱟ ᱠᱚ ᱵᱮᱱᱟᱣ ᱟᱠᱟᱫ, ᱵᱟᱦᱟ ᱠᱚ ᱟᱹᱰᱤ ᱪᱮᱦᱨᱟ ᱧᱮᱞᱚᱜ ᱠᱟᱱᱟ, ᱯᱟᱨᱠ ᱞᱮᱠᱟ ᱠᱚ ᱵᱮᱱᱟᱣ ᱟᱠᱟᱫ᱾ ᱱᱚᱣᱟ ᱫᱚ ᱡᱮᱵᱤᱟᱨ ᱪᱷᱚᱠᱚ ᱠᱟᱱᱟ, ᱦᱮᱸ ᱪᱮ᱾ ᱚᱱᱮ ᱛᱟᱭᱚᱢ ᱥᱮᱫ ᱨᱮ ᱱᱟᱦᱟᱜ ᱚᱸᱰᱮ ᱯᱟᱨᱠ ᱵᱚᱱ ᱵᱟᱹᱜᱤ ᱦᱚᱴᱚ ᱟᱫᱟ ᱱᱚᱜᱼᱚ ᱱᱚᱣᱟ ᱫᱷᱟᱨᱮ᱾ ᱟᱨ ᱱᱤᱛᱚᱜ ᱱᱟᱦᱟᱜ ᱱᱚᱰᱮ ᱫᱚ ᱴᱨᱟᱯᱷᱤᱠ, ᱠᱟᱹᱴᱤᱡ ᱴᱨᱟᱯᱷᱤᱠ ᱡᱟᱭᱜᱟ ᱨᱮ ᱱᱟᱦᱟᱜ ᱞᱤᱧ ᱛᱤᱸᱜᱩ ᱟᱠᱟᱱᱟ, ᱵᱩᱡᱷᱟᱹᱣ᱾ ᱜᱟᱹᱰᱤ ᱠᱚᱞᱤᱧ ᱦᱟᱱᱛᱮ ᱱᱟᱛᱮ ᱦᱚᱪᱚᱭᱮᱫ ᱠᱚᱣᱟ᱾ ᱱᱚᱜᱼᱚᱭ ᱛᱟᱨᱟᱱ ᱛᱟᱵᱚᱱ ᱜᱚᱴᱟ ᱞᱟᱭᱤᱴ ᱢᱮᱱᱟᱜᱼᱟ ᱱᱚᱰᱮ ᱫᱚ, ᱴᱨᱟᱯᱷᱤᱠ ᱞᱟᱭᱤᱴ ᱛᱮᱜᱮ ᱱᱟᱦᱟᱜ ᱠᱚᱱᱴᱨᱳᱞᱚᱜ ᱠᱟᱱᱟ, ᱯᱩᱞᱤᱥ ᱠᱚᱫᱚ ᱵᱟᱹᱱᱩᱜ ᱠᱚᱣᱟ᱾ ᱟᱨ ᱡᱚᱛᱚ ᱱᱟᱦᱟᱜ ᱠᱮᱢᱮᱨᱟ ᱞᱟᱜᱟᱣ ᱟᱠᱟᱱᱟ, ᱦᱮᱸ ᱪᱮ᱾ ᱚᱠᱚᱭ ᱜᱟᱹᱰᱤ ᱱᱟᱦᱟᱜ ᱥᱤᱜᱽᱱᱮᱞ ᱮ ᱨᱟᱹᱯᱩᱫᱟ, ᱩᱱᱤ ᱱᱟᱦᱟᱜ ᱠᱚ ᱥᱟᱵᱮᱭᱟ ᱱᱟᱢᱵᱟᱨ ᱦᱤᱥᱟᱹᱵ ᱛᱮ᱾ ᱜᱟᱹᱰᱤ ᱨᱮ ᱥᱟᱯᱷᱟ ᱤᱫᱤᱭᱟ ᱦᱚᱨ ᱠᱚ, ᱩᱱᱤ ᱦᱟᱱᱮ ᱫᱟ ᱠᱟᱛᱮ᱾ ᱟᱫᱚ ᱛᱟᱵᱚᱱ ᱱᱟᱦᱟᱜ ᱡᱟᱦᱟᱸ ᱡᱟᱭᱜᱟ ᱱᱟᱦᱟᱜ ᱞᱤᱧ ᱯᱟᱸᱡᱟᱭᱮᱫ ᱛᱟᱦᱮᱱ, ᱚᱱᱟ ᱫᱚᱞᱤᱧ ᱧᱟᱢ ᱟᱠᱟᱫᱼᱟ ᱯᱷᱟᱭᱱᱟᱞᱤ᱾ ᱟᱫᱚ ᱱᱚᱰᱮ ᱠᱷᱚᱱᱟᱜ ᱜᱮ ᱮᱱᱟᱝ ᱫᱚᱞᱤᱧ ᱟᱹᱪᱩᱨ ᱪᱟᱞᱟᱜᱼᱟ ᱱᱚᱜᱼᱚ ᱱᱚᱝᱠᱟᱛᱮ, ᱦᱮᱸ ᱪᱮ᱾ ᱟᱫᱚ ᱱᱚᱣᱟ ᱫᱚ ᱢᱮᱯᱥ ᱨᱮᱦᱚᱸ ᱵᱟᱭ ᱫᱮᱠᱷᱟᱣᱮᱫᱼᱟ᱾ ᱟᱫᱚ ᱯᱟᱸᱡᱟ ᱯᱟᱸᱡᱟ ᱛᱮ ᱦᱟᱱᱛᱮ ᱞᱤᱧ ᱪᱟᱞᱟᱣ ᱞᱮᱱᱟ ᱟᱛᱨᱟ, ᱦᱮᱸ, ᱡᱷᱟᱱᱰᱟ ᱧᱮᱞᱚᱜ ᱠᱟᱱ ᱫᱚ᱾ ᱟᱫᱚ ᱚᱱᱛᱮ ᱠᱷᱚᱱᱟᱜ ᱞᱤᱧ ᱨᱩᱣᱟᱹᱲ ᱦᱮᱡ ᱮᱱᱟ᱾ ᱟᱫᱚ ᱚᱱᱛᱮ ᱨᱮᱦᱚᱸ ᱵᱟᱹᱞᱤᱧ ᱧᱟᱢ ᱞᱮᱫ ᱠᱷᱟᱱ ᱫᱚ, ᱟᱫᱚ ᱱᱟᱦᱟᱜ ᱱᱚᱰᱮ ᱞᱤᱧ ᱧᱟᱢ ᱟᱠᱟᱫᱼᱟ ᱱᱟᱦᱟᱜ ᱱᱤᱛᱚᱜ ᱫᱚ ᱱᱟᱦᱟᱜ ᱱᱚᱜᱼᱚ ᱱᱚᱰᱮ ᱱᱟᱦᱟᱜ᱾ ᱟᱨ ᱱᱚᱜᱼᱚ ᱱᱚᱛᱮ ᱧᱮᱞ ᱛᱟᱵᱚᱱ ᱯᱮ ᱛᱤᱱᱟᱹᱜ ᱪᱮᱦᱨᱟ ᱫᱟᱨᱮ ᱠᱚᱠᱚ ᱨᱚᱦᱚᱭ ᱟᱠᱟᱫ, ᱯᱩᱨᱟᱹ ᱟᱹᱰᱤ ᱪᱮᱦᱨᱟ ᱧᱮᱞᱚᱜ ᱠᱟᱱᱟ ᱵᱷᱟᱹᱭ᱾ ᱱᱚᱜᱼᱚᱭ ᱛᱟᱵᱚᱱ ᱧᱮᱞ ᱯᱮ, ᱯᱩᱨᱟᱹ ᱛᱤᱱᱟᱹᱜ ᱪᱮᱦᱨᱟ ᱦᱟᱹᱨᱭᱟᱹᱲ ᱜᱮ ᱧᱮᱞᱚᱜ ᱠᱟᱱᱟ᱾ ᱢᱟᱱᱮ ᱴᱟᱣᱩᱱ ᱵᱷᱤᱛᱨᱤ ᱦᱚᱸ ᱱᱚᱜᱼᱚ ᱱᱚᱝᱠᱟᱢ ᱧᱮᱞ ᱞᱮᱠᱷᱟᱱ ᱜᱮ ᱪᱚᱨᱚᱠ ᱜᱮ ᱵᱩᱡᱷᱟᱹᱜᱼᱟ᱾ ᱱᱚᱜᱼᱚ ᱱᱚᱛᱮ ᱨᱮ ᱟᱨᱦᱚᱸ ᱟᱨᱟᱜ ᱟᱨᱟᱜᱟᱜ ᱫᱟᱨᱮ ᱢᱮᱱᱟᱜᱼᱟ᱾ ᱱᱚᱣᱟ ᱫᱚ ᱯᱩᱨᱟᱹ ᱟᱨᱟᱜ ᱟᱨᱟᱜ ᱜᱮ᱾ ᱱᱚᱜᱼᱚ ᱱᱚᱝᱠᱟᱛᱮ ᱧᱮᱞ ᱛᱟᱵᱚᱱ ᱯᱮ, ᱠᱷᱟᱹᱞᱤ ᱟᱨᱟᱜ ᱜᱮ ᱧᱮᱞᱚᱜ ᱠᱟᱱᱟ ᱱᱚᱣᱟ ᱠᱚᱫᱚ, ᱠᱤᱱᱛᱩ ᱪᱮᱦᱨᱟ ᱧᱮᱞᱚᱜ ᱠᱟᱱᱟ ᱵᱷᱟᱹᱭ, ᱟᱹᱰᱤ ᱢᱚᱡᱽ᱾ ᱫᱤᱞ ᱜᱟᱨᱰᱮᱱ ᱜᱟᱨᱰᱮᱱ ᱦᱳ ᱜᱮᱭᱟ ᱱᱚᱣᱟ ᱧᱮᱞ ᱠᱟᱛᱮ᱾ ᱢᱟᱱᱮ ᱢᱚᱱᱮ ᱠᱚ ᱟᱹᱲᱤᱥ ᱠᱚᱜ ᱛᱟᱢ ᱠᱷᱟᱱ ᱫᱚ ᱱᱚᱰᱮ ᱦᱮᱡ ᱠᱟᱛᱮ ᱱᱚᱜᱼᱚ ᱱᱟ ᱠᱚᱨᱮᱢ ᱫᱩᱲᱩᱵ ᱵᱟᱲᱟ ᱞᱮᱱᱠᱷᱟᱱ ᱜᱮ ᱟᱹᱰᱤ ᱪᱚᱨᱚᱠ ᱵᱩᱡᱷᱟᱹᱣ ᱜᱚᱫᱚᱜᱼᱟ ᱮᱠᱫᱚᱢ, ᱯᱟᱞᱮ ᱡᱤᱣᱤ ᱠᱚ ᱨᱟᱲᱮᱡ ᱜᱚᱫᱚᱜᱼᱟ᱾ ᱦᱚᱯᱚᱱ ᱫᱷᱟᱨᱟ ᱥᱳᱪᱟᱞᱚᱭ ᱠᱟᱱᱟ, ᱦᱮᱸ ᱪᱮ᱾ ᱟᱫᱚ ᱥᱤᱝᱜᱮᱞ ᱥᱤᱝᱜᱮᱞ ᱜᱮ ᱢᱮᱱᱟᱜᱼᱟ, ᱢᱤᱫᱴᱟᱝ ᱜᱮ ᱢᱮᱱᱟᱜᱼᱟ, ᱦᱮᱸ ᱪᱮ᱾ ᱟᱫᱚ ᱞᱮᱴ ᱧᱚᱜᱚᱜᱼᱟ ᱱᱟᱦᱟᱜ, ᱴᱷᱤᱠ ᱜᱮᱭᱟ ᱛᱟᱵᱚᱱ᱾ ᱮᱱᱛᱮ ᱨᱮᱦᱚᱸ ᱱᱟᱦᱟᱜ ᱟᱹᱞᱤᱧ ᱵᱟᱨ ᱦᱚᱲ ᱜᱮᱞᱤᱧ ᱦᱮᱡ ᱟᱠᱟᱱᱟ ᱦᱟᱸᱜ᱾ ᱵᱤᱡᱚᱭ ᱫᱟ ᱟᱨ ᱤᱧ ᱞᱤᱧ ᱦᱮᱡ ᱟᱠᱟᱱᱟ, ᱠᱷᱟᱹᱞᱤ ᱠᱟᱹᱴᱤᱡ ᱴᱟᱭᱤᱢ ᱞᱟᱜᱟᱜᱼᱟ, ᱢᱤᱫ ᱦᱚᱲ ᱱᱟᱦᱟᱜ ᱵᱚᱞᱚ ᱟᱠᱟᱱᱟ᱾ ᱟᱨ ᱛᱟᱵᱚᱱ ᱴᱷᱤᱠ ᱜᱮᱭᱟ, ᱱᱤᱛᱚᱜ ᱵᱚᱱ ᱯᱷᱨᱮᱥ ᱧᱚᱜ ᱞᱮᱱ ᱜᱮ, ᱛᱟᱨᱯᱚᱨᱮ ᱱᱟᱦᱟᱜ ᱟᱨᱚ ᱵᱚᱱ ᱧᱟᱯᱟᱢᱟ᱾ ᱟᱫᱚ ᱛᱟᱵᱚᱱ ᱱᱤᱛᱚᱜ ᱫᱚ ᱱᱟᱦᱟᱜ ᱯᱷᱨᱮᱥ ᱵᱟᱲᱟ ᱦᱩᱭᱱᱟ, ᱯᱩᱨᱟᱹ ᱫᱚ ᱱᱟᱦᱟᱜ ᱵᱟᱹᱞᱤᱧ ᱯᱷᱨᱮᱥ ᱟᱠᱟᱱᱟ, ᱦᱮᱸ ᱪᱮ, ᱛᱩᱯᱩ ᱵᱟᱫ ᱟᱠᱟᱱᱟ ᱱᱟᱦᱟᱜ, ᱛᱩᱯᱩ ᱵᱟᱫ ᱛᱮ ᱱᱟᱦᱟᱜ ᱡᱚᱛᱚ ᱯᱷᱨᱮᱥ ᱵᱟᱲᱟ ᱦᱩᱭᱱᱟ, ᱵᱨᱟᱥ ᱵᱟᱲᱟ ᱦᱩᱭᱱᱟ᱾ ᱛᱟᱨᱯᱚᱨᱮ ᱱᱟᱦᱟᱜ ᱱᱤᱛᱚᱜ ᱫᱚ ᱱᱟᱦᱟᱜ ᱪᱮᱫ ᱠᱚ ᱱᱟᱦᱟᱜ ᱞᱤᱧ ᱟᱹᱜᱩ ᱛᱚᱨᱟ ᱟᱠᱟᱫᱼᱟ, ᱱᱚᱜᱼᱚ ᱱᱟ ᱠᱟᱹᱴᱤᱡ ᱞᱤᱧ ᱱᱟᱥᱛᱟ ᱧᱚᱜᱚᱜ ᱞᱟᱹᱜᱤᱫ ᱱᱟᱦᱟᱜ᱾ ᱱᱚᱜᱼᱚᱭ ᱛᱟᱵᱚᱱ ᱧᱮᱞ ᱛᱟᱵᱚᱱ ᱯᱮ, ᱱᱚᱰᱮ ᱜᱮᱞᱤᱧ ᱫᱩᱲᱩᱵ ᱟᱠᱟᱱᱟ, ᱦᱮᱸ ᱪᱮ, ᱟᱨ ᱱᱚᱜᱼᱚᱭ ᱛᱟᱵᱚᱱ ᱧᱮᱞ ᱯᱮ, ᱱᱚᱰᱮ ᱵᱟᱨ ᱛᱟᱞᱟ ᱵᱚᱥ ᱪᱟᱞᱟᱜ ᱠᱟᱱᱟ ᱵᱷᱟᱹᱭ, ᱟᱹᱰᱤ ᱞᱚᱵ ᱜᱮ᱾ ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱯᱟᱨᱠ ᱠᱷᱚᱱᱟᱜ ᱫᱚ ᱱᱟᱦᱟᱜ ᱞᱤᱧ ᱩᱰᱩᱠ ᱮᱱᱟ, ᱪᱟᱞᱟᱜ ᱠᱟᱱᱟ ᱱᱟᱦᱟᱜ ᱞᱤᱧ᱾ ᱚᱱᱟ ᱦᱚᱯᱚᱱ ᱦᱚᱯᱚᱱ ᱵᱤᱥᱠᱩᱴ ᱞᱮᱠᱟᱱᱟᱜ ᱛᱮᱜᱮ ᱟᱨ ᱟᱯᱱᱟᱨᱟᱜ ᱞᱟᱡ ᱯᱮᱨᱮᱡᱚᱜᱼᱟ ᱵᱷᱟᱹᱭ᱾ ᱟᱫᱚ ᱱᱤᱛᱚᱜ ᱫᱚ ᱱᱟᱦᱟᱜ ᱱᱟᱥᱛᱟ ᱱᱟᱦᱟᱜ ᱯᱟᱸᱡᱟ ᱦᱩᱭᱩᱜ ᱠᱟᱱᱟ, ᱚᱠᱟᱨᱮ ᱧᱟᱢᱚᱜ ᱠᱟᱱᱟ, ᱦᱮᱸ ᱪᱮ᱾ ᱟᱫᱚ ᱛᱟᱵᱚᱱ ᱱᱚᱰᱮ ᱱᱟᱦᱟᱜ ᱠᱟᱹᱴᱤᱡ ᱞᱤᱧ ᱱᱟᱥᱛᱟ ᱧᱚᱜᱚᱜ ᱞᱟᱹᱜᱤᱫ ᱱᱟᱦᱟᱜ, ᱯᱩᱨᱤ ᱟᱨ ᱤᱰᱞᱤ ᱱᱟᱦᱟᱜ᱾ ᱪᱮᱫ ᱞᱟᱝ ᱡᱚᱢᱟ? ᱤᱧ ᱫᱚ ᱤᱰᱞᱤ ᱧᱟᱢᱟ᱾ ᱤᱰᱞᱤ? ᱟᱢ ᱫᱚ ᱯᱩᱨᱤ? ᱤᱧ ᱫᱚ ᱯᱩᱨᱤᱧ ᱡᱚᱢᱟ᱾ ᱟᱫᱚ ᱛᱟᱵᱚᱱ ᱠᱮᱴᱮᱡ ᱱᱟᱥᱛᱟ ᱠᱟᱛᱮ ᱱᱟᱦᱟᱜ ᱱᱤᱛᱚᱜ ᱫᱚ ᱱᱟᱦᱟᱜ ᱟᱫᱚ ᱜᱟᱹᱰᱤ ᱱᱟᱦᱟᱜ ᱞᱤᱧ ᱛᱟᱺᱜᱤ ᱟᱠᱟᱫᱼᱟ, ᱦᱮᱸ ᱪᱮ᱾ ᱟᱫᱚ ᱚᱠᱟ ᱨᱮ ᱱᱟᱦᱟᱜ ᱞᱤᱧ ᱪᱟᱞᱟᱜ ᱞᱟᱹᱜᱤᱫ ᱱᱟᱦᱟᱜ, ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ ᱱᱟᱦᱟᱜ᱾ ᱟᱫᱚ ᱛᱮᱦᱮᱧ ᱫᱚ ᱱᱟᱦᱟᱜ ᱫᱤᱱᱟᱹᱢ ᱩᱛᱟᱹᱨ ᱯᱨᱳᱜᱨᱟᱢ ᱥᱮ ᱟᱫᱚ ᱠᱟᱹᱴᱤᱡ ᱱᱟᱦᱟᱜ ᱱᱟᱥᱮᱱᱟᱜ ᱞᱤᱧ ᱫᱟᱬᱟ ᱧᱚᱜ ᱞᱟᱹᱜᱤᱫ ᱱᱟᱦᱟᱜ᱾ ᱟᱫᱚ ᱱᱟᱦᱟᱜ ᱞᱤᱧ ᱫᱩᱲᱩᱵ ᱩᱛᱟᱹᱨ ᱟᱠᱟᱱᱟ ᱵᱚᱥ ᱨᱮ ᱱᱟᱦᱟᱜ᱾ ᱟᱫᱚ ᱚᱠᱟ ᱨᱮᱞᱟᱝ ᱪᱟᱞᱟᱜᱼᱟ ᱫᱟ? ᱦᱮᱸ? ᱟᱨ ᱛᱟᱵᱚᱱ ᱱᱟᱦᱟᱜ ᱱᱚᱰᱮ ᱱᱟᱦᱟᱜ ᱞᱤᱧ ᱟᱬᱜᱚ ᱟᱠᱟᱱᱟ᱾ ᱱᱚᱣᱟ ᱫᱚ ᱱᱟᱦᱟᱜ ᱥᱣᱚᱥᱛᱤ ᱜᱨᱟᱱᱰ ᱠᱟᱱᱟ, ᱦᱮᱸ ᱪᱮ᱾ ᱟᱹᱰᱤ ᱠᱤᱪᱷᱩ ᱚᱞ ᱟᱠᱟᱱᱟ ᱵᱷᱟᱹᱭ, ᱪᱮᱫ ᱤᱧ ᱞᱟᱹᱭᱟ, ᱞᱟᱹᱭ ᱜᱮ ᱵᱟᱹᱧ ᱫᱟᱲᱮᱭᱟᱜ ᱠᱟᱱᱟ, ᱦᱮᱸ ᱪᱮ᱾ ᱱᱚᱰᱮ ᱚᱞ ᱟᱠᱟᱱᱟ ᱟᱨᱦᱚᱸ ᱫᱩᱦᱤᱛᱟ ᱢᱟᱱᱟᱵ, ᱟᱹᱰᱤ ᱠᱤᱪᱷᱩ᱾ ᱱᱚᱜᱼᱚᱭ ᱱᱚᱣᱟ ᱫᱚ ᱱᱚᱛᱮ ᱠᱚ ᱢᱮᱛᱟ ᱠᱚ ᱥᱣᱚᱥᱛᱤ ᱜᱨᱟᱱᱰ᱾ ᱟᱨ ᱟᱹᱞᱤᱧ ᱫᱚ ᱦᱟᱱᱟ ᱫᱚ ᱱᱟᱦᱟᱜ ᱞᱤᱧ ᱯᱟᱨᱚᱢᱚᱜ ᱞᱟᱹᱜᱤᱫ ᱱᱟᱦᱟᱜ ᱫᱷᱟᱨᱮ᱾ ᱟᱫᱚ ᱛᱟᱵᱚᱱ ᱱᱤᱛᱚᱜ ᱚᱴᱳ ᱨᱮ ᱯᱟᱨᱮ ᱞᱤᱧ ᱫᱮᱡ ᱮᱱᱟ, ᱦᱮᱸ ᱪᱮ᱾ ᱡᱚᱛᱚ ᱜᱟᱹᱰᱤ ᱞᱤᱧ ᱫᱮᱡ ᱯᱩᱨᱟᱹᱣ, ᱟᱨ ᱪᱮᱫ ᱡᱚᱢ ᱛᱟᱦᱮᱸ ᱫᱚ ᱵᱟᱹᱞᱤᱧ ᱵᱟᱛᱟᱣᱟ᱾ ᱢᱳᱫᱤ ᱦᱟᱲᱟᱢᱮ ᱛᱤᱸᱜᱩ ᱟᱠᱟᱱᱟ ᱛᱟᱵᱚᱱ, ᱟᱨᱦᱚᱸ ᱵᱤᱨᱟᱴ ᱢᱟᱨᱟᱝ ᱢᱚᱱᱫᱤᱨ ᱠᱟᱱᱟ᱾ ᱮ ᱵᱟᱵᱟ, ᱪᱮᱫ ᱢᱚᱱᱫᱤᱨ ᱱᱚᱣᱟ ᱫᱚ? ᱨᱟᱢ ᱢᱚᱱᱫᱤᱨ᱾ ᱨᱟᱢ ᱢᱚᱱᱫᱤᱨ᱾ ᱚ ᱦᱚᱸ, ᱱᱚᱣᱟ ᱫᱚ ᱨᱟᱢ ᱢᱚᱱᱫᱤᱨ ᱠᱟᱱᱟ᱾ ᱟᱹᱰᱤ ᱪᱮᱦᱨᱟ ᱜᱮ ᱧᱮᱞᱚᱜ ᱠᱟᱱᱟ, ᱠᱤᱱᱛᱩ ᱫᱤᱠᱩ ᱠᱚᱣᱟᱜ ᱢᱚᱱᱫᱤᱨ ᱠᱟᱱᱟ, ᱚᱱᱟᱛᱮ ᱱᱟᱦᱟᱜ ᱵᱟᱹᱞᱤᱧ ᱡᱚᱦᱟᱨᱮᱜᱼᱟ, ᱠᱷᱟᱹᱞᱤ ᱟᱯᱮ ᱞᱤᱧ ᱫᱮᱠᱷᱟᱣ ᱟᱯᱮ ᱠᱟᱱᱟ, ᱦᱮᱸ ᱪᱮ? ᱦᱳᱭ᱾ IDC tower ᱠᱟᱱᱟ ᱱᱚᱣᱟ ᱫᱚ᱾ ᱟᱫᱚ ᱱᱚᱰᱮ ᱱᱟᱦᱟᱜ ᱞᱤᱧ ᱟᱬᱜᱚ ᱟᱠᱟᱱ, ᱱᱚᱰᱮ ᱠᱷᱚᱱᱟᱜ ᱟᱨᱦᱚᱸ ᱡᱚᱡᱚᱢ ᱥᱮᱱ ᱱᱟᱦᱟᱜ ᱞᱤᱧ ᱪᱟᱞᱟᱜᱼᱟ, ᱦᱟᱱᱮ ᱦᱟᱱᱛᱮ᱾ ᱱᱚᱣᱟ ᱪᱷᱚᱠᱚ ᱧᱩᱛᱩᱢ ᱫᱚ ᱱᱟᱦᱟᱜ ᱨᱩᱯᱟᱹᱞᱤ ᱪᱷᱚᱠᱚ, ᱨᱩᱯᱟᱹᱞᱤ᱾ ᱱᱚᱰᱮ ᱱᱟᱦᱟᱜ ᱞᱤᱧ ᱧᱮᱞ ᱛᱚᱨᱟᱭᱮᱫ ᱛᱟᱦᱮᱸᱫ ᱱᱚᱣᱟ ᱢᱟᱨᱤᱠ ᱥᱟᱣᱩᱱᱰ ᱮᱱᱰ ᱪᱮᱫ ᱠᱚ ᱞᱟᱹᱭᱟ, ᱢᱤᱭᱩᱡᱤᱠ, ᱢᱟᱨᱤᱠ ᱥᱟᱣᱩᱱᱰ ᱮᱱᱰ ᱢᱤᱭᱩᱡᱤᱠ᱾ ᱱᱚᱰᱮ ᱱᱟᱦᱟᱜ ᱞᱤᱧ ᱥᱮᱴᱮᱨ ᱞᱮᱱᱟ, ᱟᱫᱚ ᱱᱚᱰᱮ ᱱᱟᱦᱟᱜ ᱵᱟᱜᱮ ᱠᱷᱩᱞᱟᱹᱣ ᱟᱠᱟᱜᱼᱟ᱾ ᱱᱚᱰᱮ ᱠᱷᱚᱱᱟᱜ ᱱᱟᱦᱟᱜ ᱡᱚᱡᱚᱢ ᱥᱮᱱ ᱞᱤᱧ ᱟᱹᱪᱩᱨᱚᱜᱼᱟ᱾ ᱱᱚᱰᱮ ᱱᱟᱦᱟᱜ ᱢᱮᱱᱟᱜᱼᱟ ᱨᱟᱦᱚᱛ ᱦᱚᱥᱯᱤᱴᱟᱞ, ᱱᱚᱜᱼᱚᱭ ᱛᱟᱨᱟ ᱚᱱᱟ ᱫᱚ ᱱᱚᱰᱮ ᱠᱷᱚᱱᱟᱜ ᱠᱚᱴᱚᱠ ᱱᱟᱦᱟᱜ 20 ᱠᱤᱞᱳᱢᱤᱴᱟᱨ᱾ ᱟᱨ ᱱᱚᱣᱟ ᱫᱚ ᱱᱟᱦᱟᱜ ᱥᱟᱦᱤᱫ ᱱᱚᱜᱚᱨ ᱠᱟᱱᱟ, ᱦᱮᱸ ᱪᱮ? ᱥᱟᱦᱤᱫ ᱥᱮ ᱥᱚᱦᱤᱫ, ᱤᱝᱞᱤᱥ ᱛᱮᱠᱚ ᱚᱞ ᱟᱠᱟᱫᱼᱟ, ᱥᱚᱦᱤᱫ ᱱᱚᱜᱚᱨ᱾ ᱱᱟᱦᱟᱜ ᱞᱤᱧ ᱥᱮᱴᱮᱨ ᱠᱟᱱᱟ, ᱪᱮᱫ ᱠᱟᱱ ᱪᱚ ᱱᱟᱦᱟᱜ? ᱢᱚᱞ ᱠᱟᱱᱟ᱾ ᱢᱚᱞ ᱠᱟᱱᱟ ᱱᱟᱦᱟᱜ᱾ BMC᱾ BMC ᱢᱚᱞ᱾ ᱵᱷᱤᱵᱳ ᱠᱚᱠᱚ ᱚᱞ ᱟᱠᱟᱫᱼᱟ, ᱰᱚᱠᱴᱚᱨ ᱟᱜᱚᱨᱣᱟᱞ ᱠᱚᱠᱚ ᱚᱞ ᱟᱠᱟᱫᱼᱟ᱾ ᱚᱱᱟ ᱛᱟᱨᱟᱱ ᱢᱮᱱ ᱜᱮᱴ ᱫᱚ ᱱᱟᱦᱟᱜ BMC ᱨᱮᱱᱟᱜ, ᱟᱫᱚ BMC ᱢᱚᱞ ᱠᱟᱱᱟ, ᱵᱷᱚᱵᱟᱱᱤ ᱢᱚᱞ᱾ ᱟᱫᱚ ᱦᱟᱹᱱᱤ ᱛᱟᱨᱟᱱ ᱵᱤᱡᱚᱭ ᱫᱟᱭ ᱢᱟᱲᱟᱝ ᱠᱟᱱᱟ ᱱᱟᱦᱟᱜ᱾ ᱱᱚᱰᱮ ᱫᱚ ᱡᱷᱚᱛᱚᱣᱟᱜ ᱧᱟᱢᱚᱜᱼᱟ, ᱦᱮᱸ ᱪᱮ? ᱵᱚᱞᱚ ᱞᱮᱱᱠᱷᱟᱱᱮᱢ ᱪᱮᱫ ᱦᱚᱸ ᱢᱟᱱᱮ ᱵᱟᱝ ᱧᱟᱢᱚᱜ ᱞᱮᱠᱟᱱ ᱡᱤᱱᱤᱥ ᱜᱮ ᱵᱟᱹᱱᱩᱜᱼᱟ᱾ ᱦᱚᱨᱚᱜ ᱵᱟᱸᱫᱮ ᱴᱷᱮᱱ ᱠᱷᱚᱱ, ᱡᱚᱢ ᱧᱩ ᱴᱷᱮᱱ ᱠᱷᱚᱱᱟᱜ ᱮᱢᱟᱱ ᱛᱮᱢᱟᱱ᱾ ᱟᱹᱞᱤᱧ ᱱᱟᱦᱟᱜ ᱚᱱᱟ ᱡᱟᱭᱜᱟ ᱱᱟᱦᱟᱜ ᱞᱤᱧ ᱥᱮᱴᱮᱨ ᱟᱠᱟᱱᱟ᱾ ᱱᱚᱣᱟ ᱫᱚ ᱵᱷᱟᱨᱚᱛᱤ ᱤᱞᱮᱠᱴᱨᱚᱱᱤᱠᱥ ᱮᱱᱰ ᱢᱮᱰᱤᱠᱮᱞᱥ, ᱦᱮᱸ ᱪᱮ? ᱱᱚᱰᱮ ᱱᱟᱦᱟᱜ ᱞᱤᱧ ᱦᱮᱡ ᱟᱠᱟᱱᱟ᱾ ᱟᱫᱚ ᱫᱚᱠᱟᱱ ᱫᱚ ᱱᱟᱦᱟᱜ ᱵᱚᱱᱫᱚ ᱜᱮᱭᱟ, ᱦᱮᱸ ᱪᱮ? ᱱᱚᱣᱟ ᱢᱮᱱ ᱜᱮᱴ ᱨᱮᱱᱟᱜ ᱵᱟᱦᱨᱮ ᱨᱮᱠᱚ ᱠᱷᱩᱞᱟᱹᱣ ᱧᱚᱜ ᱟᱠᱟᱫᱼᱟ᱾ ᱟᱨ ᱵᱷᱤᱛᱤᱨ ᱫᱚᱠᱟᱱ ᱫᱚ ᱱᱟᱦᱟᱜ ᱵᱚᱱᱫᱚ ᱜᱮᱭᱟ, ᱦᱮᱸ ᱪᱮ? ᱠᱷᱩᱞᱟᱹ ᱪᱟᱹᱞᱩ ᱟᱠᱟᱱᱟ᱾ ᱟᱫᱚᱞᱤᱧ ᱫᱮᱡ ᱩᱛᱟᱹᱨᱚᱜ ᱠᱟᱱᱟ ᱱᱚᱰᱮ ᱱᱟᱦᱟᱜ ᱯᱩᱨᱟᱹ ᱪᱮᱛᱟᱱ᱾ ᱚᱱᱟ ᱠᱚᱨᱮ ᱟᱹᱰᱤ ᱨᱚᱠᱚᱢᱟᱜ ᱡᱤᱱᱤᱥ ᱢᱮᱱᱟᱜᱼᱟ ᱱᱚᱛᱮ ᱨᱮ᱾ ᱚᱱᱟ ᱢᱚᱱᱫᱤᱨ ᱠᱚᱨᱮ ᱠᱚ ᱵᱟᱹᱭᱥᱟᱹᱣ ᱠᱟᱜ ᱫᱚ ᱰᱷᱮᱰᱮᱝ ᱰᱷᱮᱰᱮᱝ ᱥᱟᱰᱮ ᱫᱚ, ᱟᱡ ᱛᱮᱜᱮ ᱨᱩᱜ ᱫᱚ ᱱᱚᱜᱼᱚ ᱠᱚ᱾ ᱚᱱᱟ ᱠᱚᱫᱚ ᱢᱮᱥᱤᱱ ᱛᱮᱜᱮ ᱪᱟᱹᱞᱩᱭᱟ, ᱟᱡ ᱛᱮᱜᱮ ᱨᱩᱜᱼᱟ ᱵᱷᱟᱹᱭ᱾ ᱟᱫᱚ ᱱᱟᱦᱟᱜ ᱢᱮᱱ ᱫᱩᱣᱟᱹᱨ ᱞᱤᱧ ᱵᱚᱞᱚᱭᱮᱱᱟ ᱮᱠᱫᱚᱢ᱾ ᱚᱸᱰᱮ ᱱᱚᱜᱼᱚ ᱱᱟ ᱠᱚ ᱢᱮᱱᱟᱜᱼᱟ, ᱱᱚᱜᱼᱚᱭ ᱛᱚ᱾ ᱟᱨ ᱛᱟᱵᱚᱱ ᱵᱷᱤᱛᱤᱨ ᱞᱤᱧ ᱵᱚᱞᱚ ᱩᱛᱟᱹᱨ ᱟᱠᱟᱱᱟ ᱯᱩᱨᱟᱹ᱾ ᱱᱚᱜᱼᱚᱭ ᱧᱮᱞ ᱛᱟᱵᱚᱱ ᱯᱮ, ᱱᱚᱝᱠᱟ ᱛᱮᱫᱚ ᱠᱷᱟᱹᱞᱤ ᱜᱤᱴᱟᱨ ᱜᱮ ᱢᱮᱱᱟᱜᱼᱟ᱾ ᱟᱹᱰᱤ ᱞᱚᱵᱽ ᱜᱮ ᱧᱮᱞᱚᱜ ᱠᱟᱱᱟ ᱵᱷᱟᱹᱭ ᱜᱤᱴᱟᱨ ᱠᱚ᱾ ᱱᱚᱛᱮ ᱨᱮ ᱛᱤᱨᱯᱩᱞ ᱢᱮᱱᱟᱜᱼᱟ᱾ ᱱᱚᱰᱮ ᱴᱨᱟᱝ ᱠᱚ ᱥᱮ ᱪᱮᱫ ᱠᱚᱠᱚ ᱞᱟᱹᱭᱟ, ᱚᱱᱟ ᱠᱚ ᱟᱹᱰᱤ ᱠᱚᱴᱟ ᱵᱷᱟᱹᱭ᱾ ᱟᱨ ᱱᱚᱛᱮ ᱨᱮᱱᱟᱜ ᱠᱷᱟᱹᱞᱤ ᱱᱚᱣᱟ ᱠᱚᱫᱚ ᱡᱟᱦᱟᱸ ᱢᱮᱱᱟᱜ ᱫᱚ, ᱱᱚᱣᱟ ᱠᱤᱵᱳᱨᱰ ᱜᱮ ᱢᱮᱱᱟᱜᱼᱟ ᱡᱟᱹᱥᱛᱤ ᱫᱚ᱾ ᱚᱱᱟ ᱠᱚᱫᱚ ᱪᱮᱫ ᱠᱟᱱ ᱪᱚ ᱱᱟᱦᱟᱜ, ᱭᱟᱢᱟ ᱨᱮᱱᱟᱜ ᱛᱟᱵᱚᱱ᱾ ᱪᱮᱫ ᱱᱟᱦᱟᱜ ᱞᱤᱧ ᱦᱟᱛᱟᱣᱟ ᱱᱟᱦᱟᱜ, ᱞᱟᱹᱭ ᱢᱩᱥᱠᱤᱞ ᱜᱮᱭᱟ, ᱦᱮᱸ ᱪᱮ? ᱱᱚᱰᱮ ᱟᱹᱰᱤ ᱠᱤᱪᱷᱩ ᱢᱮᱱᱟᱜᱼᱟ᱾ ᱱᱚᱜᱼᱚᱭ ᱧᱮᱞ ᱛᱟᱵᱚᱱ ᱯᱮ, ᱚᱱᱟ ᱯᱮᱰ ᱠᱟᱱᱟ ᱱᱟᱦᱟᱜ, ᱱᱚᱣᱟ ᱫᱚ SX11BK᱾ ᱱᱚᱣᱟ ᱠᱚᱫᱚ ᱵᱟᱵᱚᱱ ᱧᱮᱞ ᱠᱟᱜᱼᱟ᱾ ᱦᱟᱱᱛᱮ ᱨᱮ ᱦᱟᱸᱰᱮ ᱛᱟᱨᱟᱱ ᱯᱤᱭᱟᱱᱳ ᱞᱚᱵᱽ ᱜᱮᱠᱚ ᱫᱚᱦᱚ ᱟᱠᱟᱜᱼᱟ᱾ ᱱᱚᱛᱮ ᱨᱮ ᱛᱟᱵᱚᱱ ᱞᱟᱞ ᱵᱟᱡᱟ ᱠᱚ᱾ ᱱᱚᱣᱟ ᱠᱚᱫᱚ ᱤᱭᱟᱹ ᱠᱟᱱᱟ, ᱵᱟᱭᱞᱤᱱ ᱟᱨ ᱠᱟᱹᱴᱤᱡ ᱜᱤᱴᱟᱨ ᱜᱤᱫᱽᱨᱟᱹ ᱠᱚ ᱵᱟᱠᱷᱨᱟ ᱚᱱᱟ ᱫᱚ ᱵᱟᱝ? ᱦᱮᱸ ᱪᱮ? ᱛᱟᱨᱯᱚᱨ ᱟᱹᱰᱤ ᱥᱮᱬᱟ ᱥᱮᱬᱟ ᱠᱤᱵᱳᱨᱰ ᱫᱚ ᱱᱚᱣᱟ ᱠᱚᱢᱟ᱾ ᱴᱷᱤᱠ ᱜᱮᱭᱟ, ᱛᱟᱵᱚᱱ ᱧᱮᱞ ᱵᱟᱲᱟ ᱦᱩᱭᱩᱜ ᱠᱟᱱᱟ, ᱟᱨ ᱟᱯᱮ ᱦᱚᱸ ᱱᱟᱜ ᱤᱧ ᱧᱮᱞ ᱵᱟᱲᱟ ᱦᱚᱪᱚᱭᱮᱫ ᱯᱮ ᱜᱮᱭᱟ ᱪᱮᱫ ᱠᱚ ᱱᱟᱜ ᱠᱩᱥᱤᱭᱟᱜ ᱦᱩᱭᱩᱜ ᱠᱟᱱᱟ, ᱚᱱᱟ ᱠᱚ ᱱᱟᱜ ᱤᱫᱤ ᱦᱩᱭᱩᱜᱼᱟ, ᱦᱮᱸ ᱪᱮ᱾ ᱱᱚᱜᱼᱚ ᱱᱟ ᱯᱮᱰᱮ ᱱᱟᱜ ᱞᱤᱧ ᱦᱟᱛᱟᱣᱮᱫᱼᱟ, ᱚᱠᱟᱴᱟᱜ? ᱱᱚᱣᱟ ᱜᱮ? ᱥᱴᱨᱮᱧᱡᱟᱨ ᱨᱮᱱᱟᱜ᱾ ᱟᱨ ᱱᱚᱜᱼᱚ ᱱᱟ ᱠᱮᱵᱚᱞ᱾ ᱠᱮᱵᱚᱞ, ᱢᱚᱴᱟ ᱠᱷᱚᱱᱟᱜ ᱱᱟᱱᱦᱟ᱾ ᱱᱟᱱᱦᱟ ᱠᱷᱚᱱᱟᱜ ᱢᱚᱴᱟ᱾ ᱦᱳᱭ᱾ ᱢᱟᱱᱮ ᱢᱤᱫ ᱫᱷᱟᱨᱮ ᱫᱚ ᱢᱚᱴᱟ ᱵᱷᱩᱜᱟᱹᱜ ᱫᱚᱨᱠᱟᱨ ᱟᱨ ᱢᱤᱫ ᱫᱷᱟᱨᱮ ᱫᱚ ᱱᱟᱱᱦᱟ ᱵᱷᱩᱜᱟᱹᱜ᱾ ᱵᱟᱨ ᱨᱚᱠᱚᱢ ᱡᱤᱱᱤᱥ ᱢᱮᱱᱟᱜᱼᱟ᱾ ᱟᱨ ᱛᱟᱵᱚᱱᱟ ᱱᱚᱜᱼᱚ ᱱᱟ ᱱᱟᱜ ᱵᱟᱪᱷᱟᱣ ᱦᱩᱭᱱᱟ ᱱᱟᱜ᱾ XPS 60 ଟା କେତେ ପଡୁଛି? 80। ଆଉ 30? ଆଉ 10 ରଖିଛନ୍ତି କି ନାହିଁ? 10 କେତେ ପଡୁଛି? 50ରୁ 52 ଭିତରେ। ᱟᱫᱚ ᱯᱤᱭᱟᱱᱳ ᱨᱩ ᱥᱟᱱᱟ ᱞᱮᱫ ᱞᱤᱧᱟ, ᱯᱤᱭᱟᱱᱳ, ᱦᱮᱸ ᱪᱮ? ᱟᱫᱚ ᱵᱟᱝ ᱡᱚᱭᱮᱱᱴ ᱠᱟᱱᱟ ᱪᱮᱫ ᱪᱚᱝ᱾ ᱛᱤᱱᱟᱹᱜ ᱜᱟᱱ ᱱᱚᱣᱟ ᱯᱤᱭᱟᱱᱳ ᱫᱚ? ᱦᱳᱭ᱾ ᱨᱳᱞᱟᱱᱰ ᱨᱮᱱᱟᱜ ᱯᱤᱭᱟᱱᱳ ᱠᱟᱱᱟ, ᱦᱮᱸ ᱪᱮ? ᱱᱚᱜᱼᱚ ᱱᱚᱣᱟ ᱠᱟᱱᱟ᱾ ᱵᱤᱡᱚᱭ ᱫᱟ ᱠᱟᱹᱴᱤᱡ ᱨᱩ ᱵᱤᱰᱟᱹᱣ ᱧᱚᱜ ᱦᱚᱪᱚ ᱦᱩᱭᱩᱜ ᱠᱟᱱᱟ, ᱪᱮᱫ ᱞᱮᱠᱟ ᱥᱟᱰᱮ ᱠᱟᱱᱟ, ᱦᱮᱸ ᱪᱮ? ᱨᱩ ᱵᱟᱲᱟ ᱠᱟᱛᱮ, ᱫᱟᱯᱟᱞ ᱵᱟᱲᱟ ᱠᱟᱛᱮ, ᱟᱫᱚ ᱱᱤᱛᱚᱜ ᱫᱚ ᱱᱟᱦᱟᱜ ᱞᱤᱧ ᱩᱰᱩᱠᱚᱜ ᱞᱟᱹᱜᱤᱫ, ᱤᱱᱟᱹᱜ ᱜᱮᱞᱤᱧ ᱦᱟᱛᱟᱣᱟ, ᱦᱮᱸ ᱪᱮ? ᱟᱨᱦᱚᱸ ᱡᱟᱦᱟᱸ ᱛᱤᱥ ᱱᱟᱦᱟᱜ ᱞᱤᱧ ᱦᱤᱡᱩᱜᱼᱟ ᱱᱚᱝᱠᱟ ᱜᱮ ᱱᱟᱦᱟᱜ, ᱵᱟ ᱵᱤᱡᱚᱭ ᱫᱟ? ᱟᱨᱦᱚᱸ ᱱᱟᱦᱟᱜ ᱡᱟᱦᱟᱸ ᱛᱤᱥ ᱞᱤᱧ ᱦᱤᱡᱩᱜ ᱜᱮᱭᱟ ᱱᱟᱦᱟᱜ᱾ ᱦᱳᱭ᱾ ᱟᱫᱚ ᱛᱟᱵᱚᱱ ᱱᱚᱣᱟ ᱵᱷᱟᱨᱚᱛᱤ ᱤᱞᱮᱠᱴᱨᱚᱱᱤᱠᱥ ᱮᱱᱰ ᱢᱤᱣᱡᱤᱠᱮᱞᱥ, ᱟᱫᱚ ᱱᱟᱦᱟᱜ ᱟᱫᱚ ᱞᱤᱧ ᱵᱤᱫᱟᱹᱭ ᱦᱚᱴᱚᱣᱟᱭ ᱠᱟᱱᱟ᱾ ᱚᱱᱮ ᱱᱟᱦᱟᱜ ᱟᱹᱞᱤᱧ ᱵᱤᱫᱟᱹᱭ ᱞᱤᱧ ᱦᱟᱛᱟᱣᱮᱫᱼᱟ, ᱵᱟᱭ ᱵᱟᱭ ᱦᱚᱴᱚᱣᱟᱭ ᱠᱟᱱᱟᱞᱤᱧ᱾ ᱟᱨ ᱛᱟᱵᱚᱱ ᱴᱷᱤᱠ ᱜᱮᱭᱟ, ᱟᱫᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ, ᱦᱮᱸ᱾ ᱟᱨ ᱡᱟᱦᱟᱸ ᱛᱤᱱᱟᱹᱜ ᱜᱮ ᱱᱚᱣᱟ ᱥᱩᱨ ᱥᱩᱯᱩᱨ ᱨᱮ ᱵᱷᱩᱵᱽᱱᱮᱥᱚᱨ ᱠᱚᱨᱮ ᱢᱮᱱᱟᱜ ᱯᱮ ᱛᱟᱵᱚᱣᱟ, ᱦᱮᱸ ᱪᱮ, ᱪᱤᱱᱦᱟᱹᱯ ᱯᱮᱲᱟ ᱠᱚ ᱟᱨ ᱵᱟᱝ ᱪᱤᱱᱦᱟᱹᱯ ᱯᱮᱲᱟ ᱠᱚ ᱡᱷᱚᱛᱚ ᱦᱤᱡᱩᱜ ᱛᱟᱵᱚᱱ ᱯᱮ᱾ ᱛᱮᱦᱮᱧ ᱫᱚ ᱟᱭᱳ ᱟᱧᱪᱟᱨ ᱡᱟᱛᱨᱟ ᱵᱚᱱ ᱧᱮᱞᱟ᱾ ᱵᱩᱦᱤ ᱨᱮᱱᱟᱜ ᱧᱩᱛᱩᱢ ᱦᱩᱭᱩᱜ ᱠᱟᱱᱟ ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ, ᱦᱮᱸ ᱪᱮ᱾ ᱟᱹᱰᱤ ᱠᱷᱟᱛᱨᱟ, ᱟᱹᱰᱤ ᱛᱟᱜᱲᱟ ᱵᱩᱦᱤ ᱠᱟᱱᱟ ᱵᱷᱟᱹᱭ᱾ ᱤᱧ ᱯᱨᱚᱛᱷᱚᱢ ᱧᱮᱞ ᱛᱮᱜᱮ ᱟᱹᱰᱤ ᱮᱴᱟᱜ ᱜᱤᱧ ᱵᱩᱡᱷᱟᱹᱣ ᱞᱮᱜᱼᱟ, ᱦᱮᱸ ᱪᱮ᱾ ᱟᱫᱚ ᱟᱯᱮ ᱦᱚᱸ ᱦᱤᱡᱩᱜ ᱯᱮ, ᱟᱫᱚ ᱧᱮᱞ ᱛᱟᱵᱚᱱ ᱯᱮ, ᱟᱯᱮ ᱪᱮᱫ ᱞᱮᱠᱟ ᱯᱮ ᱵᱩᱡᱷᱟᱹᱣᱟ, ᱠᱚᱢᱮᱱᱴ ᱛᱟᱵᱚᱱ ᱯᱮ᱾